ᱡᱚᱦᱟᱨ ᱜᱮ ᱥᱟᱱᱟᱢ ᱜᱟᱛᱮ ᱠᱚ, ᱱᱚᱣᱟ ᱤᱧᱟᱹᱜ ᱢᱟᱨᱥᱟᱞ ᱮᱰᱤᱴ ᱤᱭᱩᱴᱩᱵᱽ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱱᱟᱦᱟᱜ ᱟᱯᱮ ᱡᱟᱦᱟᱸ ᱯᱨᱤᱵᱷᱤᱭᱩ ᱯᱮ ᱧᱮᱞ ᱠᱮᱜᱼᱟ ᱥᱴᱟᱨᱴᱤᱝ ᱨᱮ, ᱛᱚ ᱱᱚᱣᱟ ᱯᱨᱤᱵᱷᱤᱭᱩ ᱟᱯᱮ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱞᱮᱠᱟ ᱜᱮ ᱡᱟᱦᱟᱱᱟᱜ ᱯᱨᱤᱵᱷᱤᱭᱩ ᱨᱮ ᱡᱟᱦᱟᱸ ᱥᱴᱮᱴᱟᱥ ᱵᱷᱤᱰᱤᱭᱳ ᱵᱮᱱᱟᱣ ᱟᱠᱟᱱᱟ, ᱛᱚ ᱱᱚᱣᱟ ᱞᱮᱠᱟ ᱜᱮ ᱡᱩᱫᱤ ᱵᱮᱱᱟᱣ ᱨᱮᱱᱟᱜ ᱤᱱᱴᱟᱨᱮᱥᱴ ᱛᱟᱯᱮ ᱦᱮᱱᱟᱜᱼᱟ, ᱮᱸᱰᱮᱠᱷᱟᱱ ᱟᱹᱞᱤᱧᱟᱜ ᱪᱮᱱᱮᱞ ᱥᱟᱵᱥᱠᱨᱟᱭᱤᱵᱽ ᱠᱟᱜ ᱯᱮ ᱟᱨ ᱥᱟᱶᱛᱮ ᱡᱟᱦᱟᱸ ᱵᱮᱞ ᱱᱳᱴᱤᱯᱷᱤᱠᱮᱥᱚᱱ ᱢᱮᱱᱟᱜᱼᱟ, ᱚᱱᱟ ᱦᱚᱸ ᱚᱞ ᱨᱮ ᱯᱨᱮᱥ ᱛᱚᱨᱟ ᱠᱟᱜ ᱯᱮ᱾ ᱤᱱᱟᱹ ᱪᱮᱫ ᱞᱟᱹᱜᱤᱫ? ᱤᱱᱟᱹᱠᱷᱟᱱ ᱯᱮ ᱡᱟᱦᱟᱸ ᱛᱤᱥ ᱱᱟᱦᱟᱜ ᱟᱨᱦᱚᱸ ᱱᱚᱝᱠᱟ ᱜᱮ ᱵᱷᱤᱰᱤᱭᱳ ᱞᱤᱧ ᱟᱯᱞᱳᱰᱟ, ᱤᱱᱟᱹᱠᱷᱟᱱ ᱫᱚ ᱟᱯᱮ ᱴᱷᱮᱱ ᱢᱟᱲᱟᱝ ᱨᱮ ᱥᱮᱴᱮᱨ ᱫᱟᱲᱮᱭᱟᱜᱼᱟ ᱟᱨ ᱟᱯᱮ ᱦᱚᱸ ᱱᱚᱣᱟ ᱧᱮᱞ ᱠᱟᱛᱮ ᱮᱰᱤᱴ ᱯᱮ ᱫᱟᱲᱮᱭᱟᱜᱼᱟ᱾ ᱛᱚ ᱱᱤᱛᱚᱜ ᱱᱚᱣᱟ ᱵᱷᱤᱰᱤᱭᱳ ᱵᱮᱱᱟᱣ ᱞᱟᱹᱜᱤᱫ ᱛᱮᱫᱚ ᱱᱟᱦᱟᱜ ᱟᱯᱮ ᱮᱞᱟᱭᱤᱴ ᱢᱳᱥᱚᱱ ᱮᱯ ᱫᱚᱨᱠᱟᱨᱟ᱾ ᱛᱚ ᱮᱞᱟᱭᱤᱴ ᱢᱳᱥᱚᱱ ᱮᱯ ᱫᱚ ᱱᱟᱦᱟᱜ ᱟᱯᱮ ᱯᱞᱮ ᱥᱴᱳᱨ ᱨᱮᱯᱮ ᱧᱟᱢᱟ᱾ ᱛᱚ ᱯᱞᱮ ᱥᱴᱳᱨ ᱠᱷᱚᱱᱟᱜ ᱱᱟᱦᱟᱜ ᱚᱱᱟ ᱰᱟᱣᱩᱱᱞᱳᱰ ᱯᱮ, ᱟᱨ ᱵᱟᱠᱷᱟᱱ ᱜᱩᱜᱩᱞ ᱠᱷᱚᱱᱟᱜ ᱚᱱᱟ ᱯᱨᱳ ᱵᱷᱟᱨᱡᱚᱱ ᱦᱚᱸᱯᱮ ᱧᱟᱢ ᱫᱟᱲᱮᱭᱟᱜᱼᱟ᱾ ᱟᱨ ᱟᱯᱮ ᱡᱩᱫᱤ ᱫᱚᱨᱠᱟᱨ ᱠᱷᱟᱱ ᱠᱚᱢᱮᱱᱴ ᱯᱮ, ᱟᱹᱞᱤᱧ ᱰᱤᱥᱠᱨᱤᱯᱥᱚᱱ ᱨᱮᱞᱤᱧ ᱮᱢᱟ ᱯᱮᱭᱟ ᱮᱞᱟᱭᱤᱴ ᱢᱳᱥᱚᱱ ᱡᱟᱦᱟᱸ ᱯᱨᱳ ᱵᱷᱟᱨᱡᱚᱱ ᱨᱮᱱᱟᱜ ᱞᱤᱝᱠ, ᱛᱚ ᱚᱱᱟ ᱱᱟᱦᱟᱜ ᱞᱤᱧ ᱮᱢᱟ ᱯᱮᱭᱟ ᱟᱯᱮ ᱱᱟᱦᱟᱜ ᱯᱮ ᱠᱚᱢᱮᱱᱴ ᱠᱷᱟᱱ ᱫᱚ᱾ ᱛᱚ ᱟᱨ ᱱᱤᱛᱚᱜ ᱱᱟᱦᱟᱜ ᱡᱟᱦᱟᱸ ᱢᱮᱴᱮᱨᱤᱭᱟᱞᱥ ᱠᱚᱞᱤᱧ ᱤᱭᱩᱡᱟ ᱱᱟᱦᱟᱜ ᱟᱹᱞᱤᱧ, ᱛᱚ ᱚᱱᱟ ᱥᱚᱝ ᱠᱚ, ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱠᱚ, ᱛᱚ ᱚᱱᱟ ᱠᱚᱫᱚ ᱱᱟᱦᱟᱜ ᱟᱯᱮ ᱡᱟᱦᱟᱸ ᱰᱤᱥᱠᱨᱤᱯᱥᱚᱱ ᱨᱮ ᱚᱞ ᱢᱮᱴᱮᱨᱤᱭᱟᱞᱥ ᱞᱤᱝᱠ ᱦᱮᱱᱟᱜᱼᱟ, ᱛᱚ ᱚᱸᱰᱮ ᱠᱷᱚᱱᱟᱜ ᱯᱮ ᱧᱟᱢ ᱫᱟᱲᱮᱭᱟᱜᱼᱟ᱾ ᱛᱚ ᱚᱱᱟ ᱚᱞ ᱢᱮᱴᱮᱨᱤᱭᱟᱞᱥ ᱞᱤᱝᱠ ᱠᱷᱚᱱᱟᱜ ᱟᱯᱮ ᱢᱤᱫᱴᱮᱱ ᱣᱮᱵᱥᱟᱭᱤᱴ ᱨᱮᱯᱮ ᱨᱤᱰᱟᱭᱨᱮᱠᱴᱚᱜᱼᱟ, ᱛᱚ ᱚᱸᱰᱮ ᱠᱷᱚᱱᱟᱜ ᱱᱟᱦᱟᱜ ᱯᱮ ᱰᱟᱣᱩᱱᱞᱳᱰ ᱯᱮ᱾ ᱟᱨ ᱱᱤᱛᱚᱜ ᱡᱟᱦᱟᱸ ᱵᱷᱤᱰᱤᱭᱳ ᱱᱟᱦᱟᱜ ᱵᱚᱱ ᱵᱮᱱᱟᱣᱟ, ᱛᱚ ᱟᱯᱮ ᱮᱞᱟᱭᱤᱴ ᱢᱳᱥᱚᱱ ᱤᱫᱤ ᱠᱟᱛᱮ ᱜᱮ ᱱᱟᱦᱟᱜ ᱵᱮᱱᱟᱣ ᱦᱩᱭᱩᱜᱼᱟ᱾ ᱛᱚ ᱮᱞᱟᱭᱤᱴ ᱢᱳᱥᱚᱱ ᱮᱯ ᱳᱯᱮᱱ ᱯᱮ᱾ ᱮᱞᱟᱭᱤᱴ ᱢᱳᱥᱚᱱ ᱮᱯ ᱯᱮ ᱳᱯᱮᱱ ᱞᱮᱠᱷᱟᱱ ᱞᱟᱛᱟᱨ ᱨᱮ ᱡᱟᱦᱟᱸ ᱯᱨᱚᱡᱮᱠᱴ ᱚᱯᱥᱚᱱ ᱢᱮᱱᱟᱜᱼᱟ, ᱚᱱᱟ ᱯᱨᱚᱡᱮᱠᱴ ᱚᱯᱥᱚᱱ ᱨᱮ ᱠᱞᱤᱠ ᱯᱮ᱾ ᱯᱨᱚᱡᱮᱠᱴ ᱚᱯᱥᱚᱱ ᱨᱮ ᱠᱞᱤᱠ ᱠᱟᱛᱮ ᱱᱤᱛᱚᱜ ᱡᱟᱦᱟᱸ ᱵᱩᱠᱢᱟᱨᱠ ᱯᱨᱤᱥᱮᱴ ᱦᱮᱱᱟᱜᱼᱟ, ᱛᱚ ᱚᱱᱟ ᱵᱩᱠᱢᱟᱨᱠ ᱯᱨᱤᱥᱮᱴ ᱳᱯᱮᱱ ᱯᱮ᱾ ᱟᱨ ᱵᱩᱠᱢᱟᱨᱠ ᱯᱨᱤᱥᱮᱴ ᱯᱮ ᱳᱯᱮᱱ ᱞᱮᱠᱷᱟᱱ ᱱᱤᱛᱚᱜ ᱧᱮᱞ ᱯᱮ ᱱᱚᱰᱮ ᱱᱟᱦᱟᱜ ᱟᱹᱰᱤᱜᱟᱱ ᱯᱮᱡᱽ ᱦᱤᱡᱩᱜᱼᱟ᱾ ᱛᱚ ᱟᱯᱮ ᱪᱮᱫ ᱯᱮ ᱪᱤᱠᱟᱹᱭᱟ, ᱱᱚᱰᱮ ᱠᱷᱚᱱᱟᱜ ᱱᱟᱦᱟᱜ ᱮᱰᱤᱴᱤᱝ ᱨᱮᱱᱟᱜ ᱥᱴᱟᱨᱴ ᱦᱩᱭᱩᱜᱼᱟ᱾ ᱛᱚ ᱱᱤᱛᱚᱜ ᱟᱯᱮ ᱥᱴᱟᱨᱴᱤᱝ ᱨᱮᱫᱚ ᱱᱟᱦᱟᱜ ᱱᱚᱝᱠᱟ ᱧᱮᱞ ᱯᱮ, ᱱᱚᱣᱟ ᱠᱚᱨᱮ ᱱᱟᱦᱟᱜ ᱡᱟᱦᱟᱸ ᱞᱮᱭᱟᱨ ᱦᱮᱱᱟᱜᱼᱟ, ᱛᱚ ᱱᱚᱝᱠᱟ ᱤᱢᱮᱡᱽ ᱚᱞ ᱟᱠᱟᱱᱟ, ᱛᱚ ᱤᱢᱮᱡᱽ ᱞᱮᱭᱟᱨ ᱨᱮ ᱠᱞᱤᱠ ᱯᱮ᱾ ᱟᱨ ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱱᱚᱰᱮ ᱡᱟᱦᱟᱸ ᱱᱩᱜᱼᱩᱭ ᱱᱩᱭ ᱥᱴᱟᱨ ᱦᱮᱱᱟᱭᱟ, ᱱᱩᱭ ᱥᱴᱟᱨ ᱴᱷᱮᱱ ᱠᱞᱤᱠ ᱯᱮ᱾ ᱱᱩᱭ ᱥᱴᱟᱨ ᱴᱷᱮᱱ ᱠᱞᱤᱠ ᱠᱟᱛᱮ ᱱᱚᱰᱮ ᱟᱯᱮᱭᱟᱜ ᱡᱟᱦᱟᱸ ᱯᱷᱳᱞᱰᱟᱨ ᱚᱯᱥᱚᱱ ᱚᱰᱚᱠᱚᱜᱼᱟ, ᱱᱚᱰᱮ ᱠᱷᱚᱱᱟᱜ ᱟᱯᱮ ᱯᱷᱳᱞᱰᱟᱨ ᱥᱤᱞᱮᱠᱴ ᱯᱮ᱾ ᱟᱨ ᱡᱟᱦᱟᱸ ᱯᱷᱳᱞᱰᱟᱨ ᱱᱟᱦᱟᱜ ᱟᱯᱮ ᱨᱮᱱ ᱯᱷᱳᱴᱳ ᱦᱮᱱᱟᱜ ᱠᱚᱣᱟ, ᱡᱟᱦᱟᱸ ᱯᱷᱳᱴᱳ ᱱᱟᱦᱟᱜ ᱟᱨ ᱱᱚᱣᱟ ᱡᱟᱦᱟᱸ ᱤᱢᱮᱡᱽ ᱞᱮᱭᱟᱨ ᱞᱤᱧ ᱮᱢ ᱟᱠᱟᱫᱼᱟ, ᱚᱱᱟ ᱯᱷᱳᱴᱳ ᱨᱮᱫᱚ ᱥᱯᱮᱥᱟᱞᱤ ᱡᱟᱦᱟᱸ ᱯᱷᱳᱴᱳ 9:16 ᱨᱮᱥᱤᱭᱳ ᱨᱮᱯᱮ ᱠᱚᱱᱵᱷᱟᱨᱴ ᱠᱟᱠᱚᱣᱟ, ᱩᱱᱠᱩ ᱯᱷᱳᱴᱳ ᱜᱮ ᱚᱰᱚᱠ ᱯᱮ᱾ ᱟᱨ 9:16 ᱨᱮᱥᱤᱭᱳ ᱨᱮ ᱡᱩᱫᱤ ᱯᱷᱳᱴᱳ ᱠᱚᱱᱵᱷᱟᱨᱴ ᱵᱟᱯᱮ ᱵᱟᱰᱟᱭᱟ, ᱮᱸᱰᱮᱠᱷᱟᱱ ᱫᱚ ᱱᱟᱦᱟᱜ ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱹᱞᱤᱧ ᱱᱟᱦᱟᱜ ᱞᱤᱧ ᱞᱟᱹᱭ ᱟᱯᱮᱭᱟ ᱛᱟᱞᱟ ᱛᱟᱞᱟ ᱨᱮ᱾ ᱛᱚ ᱱᱤᱛᱚᱜ ᱱᱚᱰᱮ ᱠᱷᱚᱱᱟᱜ ᱱᱚᱝᱠᱟ ᱯᱷᱳᱴᱳ ᱢᱤᱫᱴᱮᱱ ᱥᱤᱞᱮᱠᱴ ᱯᱮ᱾ ᱥᱤᱞᱮᱠᱴ ᱠᱮᱫᱮ ᱠᱷᱟᱱ ᱯᱮ ᱱᱚᱰᱮ ᱠᱷᱚᱱᱟᱜ, ᱛᱟᱨᱯᱚᱨᱮ ᱪᱮᱛᱟᱱ ᱨᱮ ᱡᱟᱦᱟᱸ ᱯᱞᱟᱥ ᱦᱤᱡᱩᱜᱼᱟ, ᱚᱱᱟ ᱯᱞᱟᱥ ᱨᱮ ᱠᱞᱤᱠ ᱯᱮ᱾ ᱯᱞᱟᱥ ᱨᱮᱯᱮ ᱠᱞᱤᱠ ᱠᱮᱫ ᱠᱷᱟᱱ ᱱᱚᱰᱮ ᱱᱟᱦᱟᱜ ᱯᱷᱳᱴᱳ ᱮᱰᱚᱜᱼᱟ᱾ ᱛᱚ ᱱᱚᱰᱮ ᱯᱷᱳᱴᱳ ᱮᱰ ᱮᱱᱟ, ᱛᱚ ᱧᱮᱞ ᱫᱟᱲᱮᱭᱟᱜ ᱠᱟᱱᱟ ᱯᱮ᱾ ᱛᱚ ᱱᱚᱜᱼᱚᱭ ᱱᱚᱝᱠᱟ ᱱᱟᱦᱟᱜ ᱯᱷᱳᱴᱳ ᱮᱰ ᱮᱱᱟ ᱱᱚᱰᱮ᱾ ᱛᱟᱨᱯᱚᱨᱮ ᱱᱚᱝᱠᱟ ᱜᱮ ᱟᱨᱦᱚᱸ ᱱᱚᱝᱠᱟ ᱥᱞᱟᱭᱤᱰ ᱤᱫᱤ ᱯᱮ᱾ ᱥᱞᱟᱭᱤᱰ ᱤᱫᱤ ᱠᱟᱛᱮ ᱱᱚᱰᱮ ᱱᱟᱦᱟᱜ ᱟᱨᱦᱚᱸ ᱞᱮᱭᱟᱨ ᱯᱮ ᱧᱟᱢᱟ᱾ ᱛᱚ ᱡᱟᱦᱟᱸ ᱤᱢᱮᱡᱽ ᱞᱮᱭᱟᱨ ᱚᱞ ᱟᱠᱟᱱᱟ, ᱤᱢᱮᱡᱽ ᱞᱮᱭᱟᱨ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱞᱟᱛᱟᱨ ᱵᱟᱞᱟ ᱥᱴᱟᱨ ᱴᱷᱮᱱ ᱠᱞᱤᱠ ᱯᱮ᱾ ᱱᱚᱰᱮ ᱠᱞᱤᱠ ᱠᱟᱛᱮ ᱱᱚᱰᱮ ᱠᱷᱚᱱᱟᱜ ᱟᱨᱦᱚᱸ ᱯᱷᱳᱴᱳ ᱢᱤᱫᱴᱮᱱ ᱥᱤᱞᱮᱠᱴ ᱯᱮ᱾ ᱛᱚ ᱱᱚᱝᱠᱟ ᱯᱷᱳᱴᱳ ᱴᱷᱮᱱ ᱠᱞᱤᱠ ᱠᱟᱛᱮ ᱪᱮᱛᱟᱱ ᱨᱮ ᱡᱟᱦᱟᱸ ᱯᱞᱟᱥ ᱚᱯᱥᱚᱱ ᱢᱮᱱᱟᱜᱼᱟ, ᱚᱱᱟ ᱯᱞᱟᱥ ᱚᱯᱥᱚᱱ ᱨᱮ ᱠᱞᱤᱠ ᱯᱮ᱾ ᱯᱷᱟᱭᱱᱟᱞᱤ ᱠᱞᱤᱠ ᱠᱮᱜᱼᱟ ᱯᱮ, ᱛᱟᱨᱯᱚᱨᱮ ᱚᱱᱟ ᱯᱚᱨᱮ ᱱᱤᱛᱚᱜ ᱧᱮᱞ ᱯᱮ ᱜᱨᱩᱯ ᱞᱮᱭᱟᱨ ᱢᱤᱫᱴᱮᱡ ᱦᱮᱱᱟᱜᱼᱟ᱾ ᱛᱚ ᱚᱱᱟ ᱜᱨᱩᱯ ᱞᱮᱭᱟᱨ ᱨᱮ ᱠᱞᱤᱠ ᱯᱮ ᱟᱨ ᱮᱰᱤᱴ ᱜᱨᱩᱯ ᱨᱮ ᱠᱞᱤᱠ ᱯᱮ᱾ ᱮᱰᱤᱴ ᱜᱨᱩᱯ ᱨᱮ ᱠᱞᱤᱠ ᱠᱟᱛᱮ ᱱᱚᱰᱮ ᱞᱟᱛᱟᱨ ᱨᱮ ᱡᱟᱦᱟᱸ ᱤᱢᱮᱡᱽ ᱞᱮᱭᱟᱨ ᱟᱨᱦᱚᱸ ᱦᱮᱱᱟᱜᱼᱟ, ᱛᱚ ᱱᱚᱣᱟ ᱡᱟᱦᱟᱸ ᱤᱢᱮᱡᱽ ᱞᱮᱭᱟᱨ ᱨᱮ ᱠᱞᱤᱠ ᱯᱮ᱾ ᱠᱞᱤᱠ ᱠᱟᱛᱮ ᱱᱚᱰᱮ ᱠᱚᱞᱚᱨ ᱮᱱᱰ ᱯᱷᱤᱞ ᱨᱮ ᱠᱞᱤᱠ ᱯᱮ᱾ ᱟᱨ ᱱᱚᱰᱮ ᱠᱷᱚᱱᱟᱜ ᱱᱩᱭ ᱥᱴᱟᱨ ᱨᱮᱜᱮ ᱠᱞᱤᱠ ᱯᱮ᱾ ᱱᱩᱭ ᱥᱴᱟᱨ ᱨᱮ ᱠᱞᱤᱠ ᱠᱟᱛᱮ ᱱᱚᱰᱮ ᱠᱷᱚᱱᱟᱜ ᱟᱨ ᱢᱤᱫᱴᱮᱡ ᱯᱷᱳᱴᱳ ᱱᱚᱝᱠᱟ ᱥᱤᱞᱮᱠᱴ ᱯᱮ᱾ ᱥᱤᱞᱮᱠᱴ ᱠᱮᱫᱟ ᱯᱮ ᱟᱨ ᱱᱚᱰᱮ ᱯᱞᱟᱥ ᱟᱭᱠᱚᱱ ᱨᱮ ᱠᱞᱤᱠ ᱯᱮ᱾ ᱛᱚ ᱯᱷᱟᱭᱱᱟᱞᱤ ᱯᱞᱟᱥ ᱨᱮᱯᱮ ᱠᱞᱤᱠ ᱠᱮᱫ ᱠᱷᱟᱱ ᱱᱚᱰᱮ ᱱᱟᱦᱟᱜ ᱩᱱᱤ ᱯᱷᱳᱴᱳᱭ ᱮᱰ ᱮᱱᱟ᱾ ᱛᱟᱨᱯᱚᱨᱮ ᱱᱚᱰᱮ ᱠᱷᱚᱱᱟᱜ ᱵᱮᱠ ᱪᱟᱞᱟᱜ ᱯᱮ ᱟᱨ ᱱᱟᱰᱮ ᱧᱮᱞ ᱯᱮ ᱚᱠᱟ ᱞᱮᱠᱟ ᱱᱟᱦᱟᱜ ᱱᱚᱰᱮ ᱢᱟ ᱟᱵᱚ ᱥᱴᱟᱨᱴᱤᱝ ᱨᱮᱵᱚᱱ ᱮᱰ ᱠᱮᱜᱼᱟ᱾ ᱛᱚ ᱚᱱᱟ ᱯᱚᱨᱮ ᱱᱤᱛᱚᱜ ᱱᱚᱰᱮ ᱡᱟᱦᱟᱸ ᱞᱮᱭᱟᱨ ᱦᱮᱱᱟᱜᱼᱟ, ᱛᱚ ᱱᱚᱰᱮ ᱱᱟᱦᱟᱜ ᱱᱚᱜᱼᱚᱭ ᱱᱚᱝᱠᱟ ᱮᱰ ᱮᱱᱟ᱾ ᱛᱚ ᱱᱚᱝᱠᱟ ᱮᱰ ᱮᱱᱟ᱾ ᱛᱟᱨᱯᱚᱨᱮ ᱱᱤᱛᱚᱜ ᱱᱚᱰᱮ ᱦᱚᱸ ᱚᱱᱠᱟ ᱜᱮ ᱱᱟᱦᱟᱜ ᱮᱰ ᱯᱮ᱾ ᱱᱚᱰᱮ ᱮᱰ ᱞᱟᱹᱜᱤᱫ ᱛᱮ ᱟᱯᱮ ᱱᱚᱰᱮ ᱤᱢᱮᱡᱽ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ, ᱞᱟᱛᱟᱨ ᱵᱟᱞᱟ ᱥᱴᱟᱨ ᱴᱷᱮᱱ ᱠᱞᱤᱠ ᱠᱟᱛᱮ ᱱᱚᱰᱮ ᱠᱷᱚᱱᱟᱜ ᱢᱤᱫᱴᱮᱡ ᱯᱷᱳᱴᱳ ᱥᱤᱞᱮᱠᱴ ᱯᱮ ᱟᱨ ᱱᱚᱰᱮ ᱪᱮᱛᱟᱱ ᱨᱮ ᱡᱟᱦᱟᱸ ᱯᱞᱟᱥ ᱦᱮᱱᱟᱜᱼᱟ, ᱚᱱᱟ ᱯᱞᱟᱥ ᱨᱮ ᱠᱞᱤᱠ ᱯᱮ᱾ ᱟᱨ ᱚᱱᱟ ᱯᱚᱨᱮ ᱟᱨᱦᱚᱸ ᱱᱚᱰᱮ ᱜᱨᱩᱯ ᱚᱞ ᱟᱠᱟᱱᱟ, ᱡᱟᱦᱟᱸ ᱨᱮ ᱱᱟᱦᱟᱜ ᱜᱨᱩᱯ ᱛᱟᱦᱮᱱᱟ, ᱛᱚ ᱜᱨᱩᱯ ᱞᱮᱭᱟᱨ ᱛᱟᱦᱮᱸ ᱠᱚᱜᱼᱟ, ᱛᱚ ᱚᱱᱟ ᱜᱨᱩᱯ ᱞᱮᱭᱟᱨ ᱫᱚ ᱱᱚᱝᱠᱟ ᱳᱯᱮᱱ ᱯᱮ᱾ ᱜᱨᱩᱯ ᱞᱮᱭᱟᱨ ᱨᱮ ᱠᱞᱤᱠ ᱠᱟᱛᱮ ᱮᱰᱤᱴ ᱜᱨᱩᱯ ᱴᱷᱮᱱ ᱠᱞᱤᱠ ᱯᱮ᱾ ᱟᱨ ᱱᱚᱰᱮ ᱱᱟᱦᱟᱜ ᱡᱟᱦᱟᱸ ᱟᱨᱦᱚᱸ ᱤᱢᱮᱡᱽ ᱞᱮᱭᱟᱨ ᱛᱟᱦᱮᱸ ᱠᱚᱜᱼᱟ, ᱜᱨᱩᱯ ᱞᱮᱭᱟᱨ ᱯᱮ ᱳᱯᱮᱱ ᱠᱮᱫ ᱠᱷᱟᱱ, ᱛᱟᱨᱯᱚᱨᱮ ᱚᱱᱟ ᱤᱢᱮᱡᱽ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱞᱟᱛᱟᱨ ᱵᱟᱞᱟ ᱥᱴᱟᱨ ᱴᱷᱮᱱ ᱠᱞᱤᱠ ᱯᱮ᱾ ᱟᱨ ᱚᱱᱟ ᱯᱚᱨᱮ ᱢᱤᱫᱴᱮᱡ ᱯᱷᱳᱴᱳ ᱥᱤᱞᱮᱠᱴ ᱯᱮ ᱟᱨ ᱪᱮᱛᱟᱱ ᱨᱮ ᱡᱟᱦᱟᱸ ᱯᱞᱟᱥ ᱯᱮ ᱧᱮᱞᱟ, ᱚᱱᱟ ᱯᱞᱟᱥ ᱨᱮ ᱠᱞᱤᱠ ᱯᱮ᱾ ᱠᱞᱤᱠ ᱠᱮᱫ ᱠᱷᱟᱱ ᱯᱮ ᱚᱸᱰᱮ ᱱᱟᱦᱟᱜ ᱯᱷᱳᱴᱳᱭ ᱮᱰᱚᱜᱼᱟ, ᱡᱟᱦᱟᱸ ᱜᱨᱩᱯ ᱞᱮᱭᱟᱨ ᱨᱮ ᱛᱟᱦᱮᱸᱜᱼᱟ, ᱛᱚ ᱚᱸᱰᱮ ᱱᱟᱦᱟᱜ ᱯᱷᱳᱴᱳᱭ ᱮᱰᱚᱜᱼᱟ᱾ ᱛᱚ ᱫᱮᱠᱷᱟᱣ ᱟᱯᱮ ᱠᱟᱱᱟᱞᱤᱧ ᱱᱚᱜᱼᱚ ᱱᱚᱸᱰᱮ ᱱᱤᱛᱚᱜ ᱡᱟᱦᱟᱸ ᱞᱮᱠᱟ ᱮᱰ ᱮᱱᱟ, ᱛᱟᱞᱟ ᱨᱮᱦᱚᱸ ᱟᱨ ᱵᱟᱨᱦᱮ ᱨᱮᱦᱚᱸ ᱯᱷᱳᱴᱳ ᱱᱟᱦᱟᱜ ᱮᱰ ᱮᱱᱟ᱾ ᱛᱚ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱞᱮᱭᱟᱨ ᱦᱮᱱᱟᱜᱼᱟ, ᱛᱚ ᱱᱩᱠᱩ ᱡᱚᱛᱚ ᱞᱮᱭᱟᱨ ᱨᱮ ᱚᱱᱠᱟ ᱜᱮ ᱱᱟᱦᱟᱜ ᱟᱯᱮ ᱮᱰ ᱤᱫᱤ ᱠᱚᱯᱮ᱾ ᱡᱟᱦᱟᱸ ᱛᱤᱱᱟᱹᱜ ᱜᱮ ᱱᱟᱦᱟᱜ ᱞᱮᱭᱟᱨ ᱦᱮᱱᱟᱜᱼᱟ ᱱᱚᱝᱠᱟ, ᱛᱚ ᱱᱩᱠᱩ ᱡᱚᱛᱚ ᱞᱮᱭᱟᱨ ᱨᱮ ᱟᱯᱮ ᱱᱟᱦᱟᱜ ᱱᱚᱝᱠᱟ ᱜᱮ ᱯᱷᱳᱴᱳ ᱮᱰ ᱤᱫᱤ ᱠᱚᱯᱮ᱾ ᱛᱚ ᱱᱚᱝᱠᱟ ᱯᱷᱳᱴᱳ ᱯᱮ ᱮᱰ ᱤᱫᱤ ᱠᱮᱫ ᱠᱚ ᱠᱷᱟᱱ, ᱛᱟᱨᱯᱚᱨᱮ ᱱᱤᱛᱚᱜ ᱧᱮᱞ ᱯᱮ, ᱟᱨ ᱡᱟᱦᱟᱸ ᱱᱟᱦᱟᱜ ᱱᱤᱛᱚᱜ ᱧᱮᱞ ᱯᱮ, ᱱᱚᱰᱮ ᱜᱮᱥᱮ ᱟᱯᱮᱭᱟᱜ ᱡᱟᱦᱟᱸ ᱞᱮᱭᱟᱨ ᱮᱰ ᱟᱠᱟᱱᱟ, ᱱᱚᱰᱮ ᱜᱮᱥᱮ ᱮᱰ ᱟᱠᱟᱱᱟ᱾ ᱛᱚ ᱱᱚᱜᱼᱚᱭ ᱱᱚᱣᱟ ᱠᱚᱨᱮ ᱱᱚᱰᱮ ᱡᱟᱦᱟᱸ ᱛᱤᱱᱟᱹᱜ ᱵᱤᱴ ᱦᱮᱱᱟᱜ ᱠᱚᱣᱟ, ᱛᱚ ᱱᱩᱠᱩ ᱡᱚᱛᱚ ᱵᱤᱴ ᱨᱮᱢᱟ ᱞᱮᱭᱟᱨ ᱜᱮ ᱵᱟᱭ ᱮᱰ ᱟᱠᱟᱱᱟ᱾ ᱛᱚ ᱤᱱᱟᱹ ᱠᱷᱟᱱ ᱟᱯᱮ ᱪᱮᱫ ᱯᱮ ᱪᱤᱠᱟᱹᱭᱟ, ᱱᱩᱠᱩ ᱵᱤᱴ ᱨᱮ ᱮᱰ ᱞᱟᱹᱜᱤᱫ ᱛᱮᱫᱚ ᱚᱱᱟ ᱢᱟᱲᱟᱝ ᱨᱮ ᱟᱯᱮ ᱯᱷᱳᱴᱳ ᱮᱰ ᱦᱩᱭ ᱟᱯᱮᱭᱟ᱾ ᱛᱚ ᱯᱷᱳᱴᱳ ᱫᱚ ᱱᱟᱦᱟᱜ ᱱᱚᱰᱮ ᱫᱚ ᱵᱷᱤᱱᱟᱹ ᱯᱨᱚᱥᱮᱥ ᱛᱮ ᱮᱰ ᱦᱩᱭᱩᱜᱼᱟ᱾ ᱮᱰ ᱞᱟᱹᱜᱤᱫ ᱛᱮ ᱟᱯᱮ ᱞᱟᱛᱟᱨ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱟᱯᱮᱭᱟᱜ ᱱᱚᱰᱮ ᱠᱷᱚᱱᱟᱜ ᱯᱷᱳᱞᱰᱟᱨ ᱚᱯᱥᱚᱱ ᱚᱰᱚᱠᱚᱜᱼᱟ᱾ ᱛᱚ ᱱᱚᱰᱮ ᱯᱷᱳᱞᱰᱟᱨ ᱚᱯᱥᱚᱱ ᱨᱮ ᱠᱞᱤᱠ ᱯᱮ᱾ ᱟᱨ ᱡᱟᱦᱟᱸ ᱯᱷᱳᱞᱰᱟᱨ ᱨᱮ ᱛᱟᱯᱮ ᱯᱷᱳᱴᱳ ᱦᱮᱱᱟᱜ ᱠᱚᱣᱟ, ᱛᱚ ᱚᱱᱟ ᱯᱷᱳᱞᱰᱟᱨ ᱥᱤᱞᱮᱠᱴ ᱯᱮ᱾ ᱚᱱᱟ ᱯᱷᱳᱞᱰᱟᱨ ᱯᱮ ᱥᱤᱞᱮᱠᱴ ᱠᱮᱫ ᱠᱷᱟᱱ ᱱᱤᱛᱚᱜ ᱱᱚᱝᱠᱟ ᱯᱷᱳᱴᱳ ᱥᱤᱞᱮᱠᱴ ᱠᱚᱯᱮ᱾ ᱯᱷᱳᱴᱳ ᱯᱮ ᱥᱤᱞᱮᱠᱴ ᱠᱮᱫᱟ, ᱟᱯᱮ ᱨᱮᱱ ᱡᱩᱫᱤ ᱯᱷᱳᱴᱳ ᱱᱟᱦᱟᱜ 9:16 ᱨᱮᱥᱤᱭᱳ ᱨᱮ ᱵᱟᱠᱚ ᱠᱚᱱᱵᱷᱟᱨᱴ ᱠᱚᱜᱼᱟ, ᱤᱱᱟᱹ ᱠᱷᱟᱱ ᱫᱚ ᱱᱚᱰᱮ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱱᱚᱣᱟ ᱛᱷᱨᱤ ᱰᱚᱴ ᱨᱮ ᱠᱞᱤᱠ ᱯᱮ᱾ ᱱᱚᱰᱮ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱡᱩᱫᱤ ᱱᱟᱦᱟᱜ ᱟᱯᱮ ᱨᱮᱱ ᱯᱷᱳᱴᱳ 9:16 ᱨᱮᱥᱤᱭᱳ ᱨᱮ ᱵᱟᱠᱚ ᱠᱚᱱᱵᱷᱟᱨᱴ ᱠᱚᱜ ᱠᱷᱟᱱ, ᱚᱱᱟ ᱯᱚᱨᱮ ᱟᱯᱮ ᱨᱟᱭᱤᱴ ᱥᱟᱭᱤᱰ ᱨᱮ ᱡᱟᱦᱟᱸ ᱮᱨᱳ ᱦᱮᱱᱟᱜᱼᱟ, ᱱᱩᱭ ᱮᱨᱳ ᱴᱷᱮᱱ ᱠᱞᱤᱠ ᱯᱮ ᱟᱨ ᱱᱚᱜᱼᱚᱭ ᱱᱩᱭ ᱠᱟᱴᱤᱝ ᱚᱯᱥᱚᱱ ᱴᱷᱮᱱ ᱠᱞᱤᱠ ᱠᱟᱛᱮ ᱱᱩᱭᱟᱜ ᱵᱟᱹᱠᱤ ᱠᱚ ᱯᱟᱨᱴᱥ ᱛᱟᱭ ᱠᱟᱴ ᱠᱟᱜ ᱯᱮ᱾ ᱠᱟᱴ ᱠᱮᱜᱼᱟ ᱯᱮ᱾ ᱛᱚ ᱱᱚᱝᱠᱟ ᱯᱮ ᱠᱟᱴ ᱠᱮᱫ ᱠᱷᱟᱱ ᱱᱚᱝᱠᱟ ᱜᱮ ᱱᱟᱦᱟᱜ ᱟᱯᱮ ᱮᱰ ᱤᱫᱤ ᱠᱚᱯᱮ ᱱᱚᱰᱮ ᱫᱷᱟᱹᱨᱤᱡ᱾ ᱱᱚᱰᱮ ᱱᱟᱦᱟᱜ ᱡᱟᱦᱟᱸ ᱮᱰ ᱟᱠᱟᱱᱟ ᱱᱚᱰᱮ ᱞᱮᱭᱟᱨ, ᱛᱚ ᱚᱱᱟ ᱢᱟᱲᱟᱝ ᱫᱷᱟᱹᱨᱤᱡ ᱮᱰ ᱤᱫᱤ ᱠᱚᱯᱮ᱾ ᱚᱱᱟ ᱯᱚᱨᱮ ᱟᱨᱦᱚᱸ ᱡᱟᱦᱟᱸ ᱱᱟᱦᱟᱜ ᱱᱚᱛᱮ ᱨᱮ ᱟᱨᱦᱚᱸ ᱯᱷᱳᱴᱳ ᱥᱚᱨᱤ ᱞᱮᱭᱟᱨ ᱠᱚᱢᱟ ᱵᱟᱹᱱᱩᱜᱼᱟ, ᱤᱱᱟᱹ ᱠᱷᱟᱱ ᱱᱚᱛᱮ ᱡᱟᱦᱟᱸ ᱛᱤᱱᱟᱹᱜ ᱵᱤᱴ ᱦᱮᱱᱟᱜᱼᱟ, ᱛᱚ ᱱᱩᱠᱩ ᱵᱤᱴ ᱨᱮᱫᱚ ᱱᱟᱦᱟᱜ ᱡᱟᱦᱟᱸ ᱯᱷᱳᱴᱳ ᱮᱰ ᱦᱩᱭᱩᱜᱼᱟ, ᱛᱚ ᱯᱷᱳᱴᱳ ᱮᱰ ᱞᱟᱹᱜᱤᱫ ᱟᱯᱮ ᱞᱟᱛᱟᱨ ᱯᱞᱟᱥ ᱨᱮ ᱠᱞᱤᱠ ᱯᱮ ᱟᱨᱦᱚᱸ ᱢᱤᱰᱤᱭᱟ ᱨᱮ ᱠᱞᱤᱠ ᱯᱮ, ᱱᱚᱰᱮ ᱠᱷᱚᱱ ᱟᱨᱦᱚᱸ ᱯᱷᱳᱴᱳ ᱥᱤᱞᱮᱠᱴ ᱠᱚᱯᱮ ᱱᱚᱝᱠᱟ᱾ ᱟᱨ ᱟᱯᱮ ᱨᱮᱱ ᱡᱩᱫᱤ ᱯᱷᱳᱴᱳ ᱱᱟᱦᱟᱜ 9:16 ᱨᱮᱥᱤᱭᱳ ᱨᱮ ᱵᱟᱠᱚ ᱠᱚᱱᱵᱷᱟᱨᱴ ᱟᱠᱟᱱᱟ, ᱤᱱᱟᱹ ᱠᱷᱟᱱ ᱫᱚ ᱱᱚᱰᱮ ᱛᱷᱨᱤ ᱰᱚᱴ ᱨᱮ ᱠᱞᱤᱠ ᱯᱮ, ᱚᱸᱰᱮ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱛᱟᱭᱚᱢ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ, ᱟᱨ ᱱᱩᱭ ᱨᱟᱭᱤᱴ ᱥᱟᱭᱤᱰ ᱨᱮᱱ ᱠᱟᱴᱤᱝ ᱚᱯᱥᱚᱱ ᱴᱷᱮᱱ ᱠᱞᱤᱠ ᱠᱟᱛᱮ ᱱᱩᱭᱟᱜ ᱵᱟᱹᱠᱤ ᱠᱚ ᱯᱟᱨᱴ ᱥᱟᱶ ᱠᱟᱴ ᱠᱟᱜ ᱯᱮ᱾ ᱛᱚ ᱱᱚᱝᱠᱟ ᱱᱟᱦᱟᱜ ᱡᱩᱫᱤ ᱟᱯᱮ ᱱᱚᱰᱮ ᱯᱷᱳᱴᱳ ᱯᱮ ᱮᱰ ᱠᱮᱜᱼᱟ, ᱛᱚ ᱱᱚᱝᱠᱟ ᱯᱮ ᱮᱰ ᱤᱫᱤ ᱠᱮᱫ ᱠᱷᱟᱱ ᱛᱟᱨᱯᱚᱨ ᱱᱚᱝᱠᱟ ᱜᱮ ᱱᱟᱦᱟᱜ ᱟᱯᱮ ᱧᱮᱞ ᱯᱮ ᱢᱩᱪᱟᱹᱫ ᱫᱷᱟᱹᱨᱤᱡ ᱱᱟᱦᱟᱜ ᱱᱚᱝᱠᱟ ᱜᱮ ᱮᱰ ᱤᱫᱤ ᱠᱚᱯᱮ᱾ ᱡᱟᱦᱟᱸ ᱛᱤᱱᱟᱹᱜ ᱞᱮᱭᱟᱨ ᱠᱚ, ᱥᱚᱨᱤ, ᱡᱟᱦᱟᱸ ᱛᱤᱱᱟᱹᱜ ᱵᱤᱴ ᱠᱚᱨᱮ ᱱᱟᱦᱟᱜ ᱡᱟᱦᱟᱸ ᱞᱮᱭᱟᱨ ᱠᱚ ᱵᱟᱠᱚ ᱮᱰ ᱟᱠᱟᱱᱟ, ᱱᱩᱠᱩ ᱞᱮᱠᱟ ᱞᱮᱭᱟᱨ ᱠᱚ ᱡᱟᱦᱟᱸ ᱵᱤᱴ ᱠᱚᱨᱮ ᱵᱟᱭ ᱮᱰ ᱟᱠᱟᱱᱟ ᱱᱚᱝᱠᱟᱱ ᱴᱷᱮᱱ, ᱛᱚ ᱤᱱᱟᱹ ᱠᱷᱟᱱ ᱩᱱᱠᱩ ᱞᱮᱭᱟᱨ ᱠᱚᱨᱮ ᱫᱚ ᱟᱯᱮ ᱱᱚᱝᱠᱟ ᱜᱮ ᱯᱷᱳᱴᱳ ᱮᱰ ᱤᱫᱤ ᱠᱚᱯᱮ᱾ ᱛᱚ ᱱᱚᱛᱮ ᱦᱚᱸ ᱱᱟᱦᱟᱜ ᱟᱨᱦᱚᱸ ᱠᱚ ᱧᱟᱢᱚᱜᱼᱟ᱾ ᱛᱚ ᱱᱩᱠᱩ ᱨᱮᱦᱚᱸ ᱮᱰ ᱞᱟᱹᱜᱤᱫ ᱛᱮ ᱟᱯᱮ ᱞᱟᱛᱟᱨ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ, ᱯᱷᱳᱴᱳ ᱥᱤᱞᱮᱠᱴ ᱯᱮ, ᱟᱨ ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱛᱮ ᱠᱟᱴᱤᱝ ᱠᱟᱜ ᱯᱮ᱾ 9:16 ᱨᱮᱥᱤᱭᱳ ᱨᱮ ᱱᱟᱦᱟᱜ ᱯᱷᱳᱴᱳ ᱫᱚ ᱠᱚᱱᱵᱷᱟᱨᱴ ᱠᱟᱠᱚ ᱯᱮ᱾ ᱛᱚ ᱞᱟᱹᱭ ᱟᱯᱮ ᱠᱟᱱᱟ ᱱᱟᱦᱟᱜ ᱞᱤᱧ ᱚᱠᱟ ᱞᱮᱠᱟ ᱯᱮ ᱠᱚᱱᱵᱷᱟᱨᱴ ᱠᱚᱣᱟ᱾ ᱛᱚ ᱱᱤᱛᱚᱜ ᱱᱚᱰᱮ ᱱᱟᱦᱟᱜ ᱚᱠᱟ ᱞᱮᱠᱟ ᱟᱯᱮ ᱤᱯᱷᱮᱠᱴ ᱯᱮ ᱟᱯᱞᱟᱭᱟ, ᱱᱩᱠᱩ ᱱᱟᱦᱟᱜ ᱡᱟᱦᱟᱸ ᱯᱷᱳᱴᱳ ᱯᱮ ᱮᱰ ᱠᱮᱫ ᱠᱚᱣᱟ ᱱᱩᱠᱩ ᱯᱷᱳᱴᱳ ᱨᱮ᱾ ᱛᱚ ᱮᱰ ᱞᱟᱹᱜᱤᱫ ᱛᱮ ᱟᱯᱮ ᱱᱚᱰᱮ ᱠᱷᱚᱱᱟᱜ ᱵᱮᱠ ᱪᱟᱞᱟᱜ ᱯᱮ, ᱟᱯᱮ ᱱᱤᱛᱚᱜ ᱥᱮᱠ ᱤᱯᱷᱮᱠᱴ ᱳᱯᱮᱱ ᱯᱮ᱾ ᱛᱚ ᱱᱚᱰᱮ ᱠᱷᱚᱱᱟᱜ ᱥᱮᱠ ᱤᱯᱷᱮᱠᱴ ᱳᱯᱮᱱ ᱯᱮ᱾ ᱥᱮᱠ ᱤᱯᱷᱮᱠᱴ ᱯᱮ ᱳᱯᱮᱱ ᱠᱮᱫ ᱠᱷᱟᱱ ᱱᱚᱰᱮ ᱱᱟᱦᱟᱜ ᱯᱮᱭᱟ ᱤᱯᱷᱮᱠᱴ ᱦᱮᱱᱟᱜ ᱠᱚᱣᱟ᱾ ᱛᱚ ᱱᱤᱛᱚᱜ ᱟᱯᱮ ᱯᱷᱟᱥᱴ ᱵᱟᱞᱟ ᱯᱷᱳᱴᱳ ᱴᱷᱮᱱ ᱠᱞᱤᱠ ᱯᱮ᱾ ᱯᱷᱟᱥᱴ ᱯᱷᱳᱴᱳ ᱨᱮ ᱠᱞᱤᱠ ᱠᱟᱛᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱟᱨ ᱱᱚᱰᱮ ᱠᱚᱯᱤ ᱤᱯᱷᱮᱠᱴ ᱴᱷᱮᱱ ᱠᱞᱤᱠ ᱯᱮ᱾ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮ ᱵᱮᱠ ᱪᱟᱞᱟᱜ ᱯᱮ, ᱵᱩᱠᱢᱟᱨᱠ ᱯᱨᱤᱥᱮᱴ ᱳᱯᱮᱱ ᱯᱮ ᱱᱤᱛᱚᱜ᱾ ᱛᱚ ᱵᱩᱠᱢᱟᱨᱠ ᱯᱨᱤᱥᱮᱴ ᱚᱠᱟᱭᱮᱱᱟ? ᱵᱩᱠᱢᱟᱨᱠ ᱯᱨᱤᱥᱮᱴ ᱳᱯᱮᱱ ᱯᱮ᱾ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱱᱤᱛᱚᱜ ᱱᱚᱰᱮ ᱱᱟᱦᱟᱜ ᱧᱮᱞ ᱯᱮ, ᱟᱯᱮᱭᱟᱜ ᱡᱟᱦᱟᱸ ᱯᱷᱳᱴᱳ ᱱᱟᱦᱟᱜ ᱱᱚᱰᱮ ᱮᱰ ᱟᱠᱟᱱᱟ ᱠᱚ, ᱛᱚ ᱩᱱᱠᱩ ᱯᱷᱳᱴᱳ ᱴᱷᱮᱱ ᱦᱤᱡᱩᱜ ᱯᱮ᱾ ᱟᱨᱮ ᱭᱟᱨ, ᱥᱚᱨᱤ, ᱥᱚᱨᱤ, ᱱᱚᱰᱮ ᱱᱟᱦᱟᱜ ᱮᱴᱟᱜ ᱞᱤᱧ ᱳᱯᱮᱱ ᱠᱮᱜᱼᱟ, ᱵᱩᱠᱢᱟᱨᱠ ᱯᱨᱤᱥᱮᱴ᱾ ᱛᱚ ᱯᱷᱟᱭᱱᱟᱞᱤ ᱟᱯᱮ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ, ᱛᱟᱨᱯᱚᱨᱮ ᱱᱤᱛᱚᱜ ᱡᱟᱦᱟᱸ ᱥᱴᱟᱨᱴᱤᱝ ᱨᱮ ᱯᱷᱳᱴᱳ ᱱᱟᱦᱟᱜ ᱮᱱᱟ, ᱩᱱᱤ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱚᱸᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱠᱞᱤᱠ ᱠᱮᱫ ᱠᱷᱟᱱ ᱯᱮ ᱱᱚᱰᱮ ᱱᱟᱦᱟᱜ ᱤᱯᱷᱮᱠᱴ ᱟᱯᱞᱟᱭ ᱮᱱᱟ ᱱᱚᱰᱮᱱᱟᱜ᱾ ᱛᱚ ᱱᱚᱣᱟ ᱡᱟᱦᱟᱸ ᱤᱯᱷᱮᱠᱴ ᱱᱟᱦᱟᱜ ᱱᱤᱛᱚᱜ ᱯᱷᱟᱥᱴ ᱱᱚᱢᱵᱚᱨ ᱨᱮ ᱦᱮᱱᱟᱜᱼᱟ, ᱛᱚ ᱚᱱᱟ ᱤᱯᱷᱮᱠᱴ ᱫᱚ ᱟᱯᱮ ᱱᱚᱰᱮ ᱠᱷᱚᱱᱟᱜ ᱧᱮᱞ ᱯᱮ, ᱱᱚᱰᱮ ᱱᱟᱦᱟᱜ ᱟᱨ ᱢᱤᱫᱴᱮᱱ ᱞᱮᱭᱟᱨ ᱡᱟᱦᱟᱸ ᱵᱟᱭ ᱧᱟᱢᱚᱜᱼᱟ, ᱱᱚᱰᱮ ᱞᱮᱭᱟᱨ ᱦᱮᱱᱟᱜᱼᱟ᱾ ᱛᱚ ᱱᱚᱣᱟ ᱞᱮᱭᱟᱨ ᱠᱷᱚᱱᱟᱜ ᱢᱟᱲᱟᱝ ᱥᱮᱫ ᱡᱟᱦᱟᱸ ᱛᱤᱱᱟᱹᱜ ᱵᱤᱴ ᱦᱮᱱᱟᱜᱼᱟ ᱟᱨ ᱚᱱᱟ ᱡᱟᱦᱟᱸ ᱛᱤᱱᱟᱹᱜ ᱵᱤᱴ ᱨᱮ ᱯᱷᱳᱴᱳ ᱯᱮ ᱮᱰ ᱟᱠᱟᱫ ᱠᱚᱣᱟ, ᱛᱚ ᱡᱚᱛᱚ ᱯᱷᱳᱴᱳ ᱨᱮ ᱱᱚᱣᱟ ᱤᱯᱷᱮᱠᱴ ᱟᱯᱞᱟᱭ ᱯᱮ᱾ ᱱᱚᱰᱮ ᱡᱟᱦᱟᱸ ᱞᱮᱠᱟ ᱱᱩᱭ ᱯᱷᱳᱴᱳ ᱞᱤᱧ ᱟᱯᱞᱟᱭ ᱠᱮᱜᱼᱟ, ᱚᱱᱠᱟ ᱜᱮ ᱱᱟᱦᱟᱜ ᱟᱯᱞᱟᱭ ᱯᱮ᱾ ᱛᱟᱨᱯᱚᱨᱮ ᱱᱤᱛᱚᱜ ᱱᱚᱰᱮ ᱟᱨᱦᱚᱸ ᱞᱮᱭᱟᱨ ᱯᱮ ᱧᱟᱢᱟ᱾ ᱛᱚ ᱞᱮᱭᱟᱨ ᱯᱮ ᱧᱟᱢ ᱠᱮᱫ ᱠᱷᱟᱱ ᱚᱱᱟ ᱯᱚᱨᱮ ᱱᱟᱦᱟᱜ ᱟᱨ ᱢᱤᱫᱴᱮᱱ ᱯᱷᱳᱴᱳ ᱮᱰ ᱟᱠᱟᱱᱟ᱾ ᱛᱚ ᱱᱩᱭ ᱯᱷᱳᱴᱳ ᱨᱮᱫᱚ ᱟᱯᱮ ᱵᱮᱠ ᱪᱟᱞᱟᱜ ᱯᱮ ᱱᱚᱰᱮ ᱠᱷᱚᱱᱟᱜ ᱟᱨ ᱥᱮᱠ ᱤᱯᱷᱮᱠᱴ ᱳᱯᱮᱱ ᱯᱮ ᱱᱤᱛᱚᱜ᱾ ᱛᱚ ᱥᱮᱠ ᱤᱯᱷᱮᱠᱴ ᱯᱮ ᱳᱯᱮᱱᱟ᱾ ᱥᱮᱠ ᱤᱯᱷᱮᱠᱴ ᱳᱯᱮᱱ ᱠᱟᱛᱮ ᱥᱮᱠᱮᱱᱰ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱟᱨ ᱚᱸᱰᱮ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱰᱮ ᱠᱷᱚᱱᱟᱜ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱵᱩᱠᱢᱟᱨᱠ ᱯᱨᱤᱥᱮᱴ ᱯᱮ ᱳᱯᱮᱱᱟ᱾ ᱳᱯᱮᱱ ᱠᱮᱫ ᱠᱷᱟᱱ ᱯᱮ ᱱᱤᱛᱚᱜ ᱟᱨᱮ ᱭᱟᱨ, ᱵᱩᱠᱢᱟᱨᱠ ᱯᱨᱤᱥᱮᱴ ᱳᱯᱮᱱ ᱯᱮ᱾ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ, ᱛᱟᱨᱯᱚᱨᱮ ᱱᱤᱛᱚᱜ ᱧᱮᱞ ᱯᱮ, ᱟᱨ ᱢᱤᱫᱴᱮᱱ ᱱᱚᱛᱮ ᱨᱮ ᱥᱮᱠᱮᱱᱰ ᱨᱮ ᱯᱷᱳᱴᱳ ᱮᱰ ᱟᱠᱟᱱᱟ ᱱᱟᱦᱟᱜ᱾ ᱱᱚᱰᱮ ᱞᱮᱭᱟᱨ ᱦᱮᱱᱟᱜᱼᱟ, ᱛᱚ ᱚᱱᱟ ᱯᱚᱨᱮ ᱱᱚᱰᱮ ᱯᱷᱳᱴᱳ ᱮᱰ ᱟᱠᱟᱱᱟ, ᱛᱚ ᱩᱱᱤ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱚᱸᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱠᱞᱤᱠ ᱠᱮᱜᱼᱟ ᱯᱮ, ᱛᱚ ᱱᱤᱛᱚᱜ ᱱᱟᱦᱟᱜ ᱧᱮᱞ ᱯᱮ, ᱱᱚᱰᱮ ᱦᱮᱱᱟᱜᱼᱟ ᱞᱮᱭᱟᱨ ᱱᱟᱦᱟᱜ, ᱱᱚᱰᱮ ᱱᱚᱣᱟ ᱞᱮᱭᱟᱨ ᱦᱮᱱᱟᱜᱼᱟ᱾ ᱛᱟᱨᱯᱚᱨᱮ ᱚᱱᱟ ᱯᱚᱨᱮ ᱱᱩᱭ ᱯᱷᱳᱴᱳ ᱨᱮ ᱟᱵᱚ ᱥᱮᱠᱮᱱᱰ ᱱᱚᱢᱵᱚᱨ ᱤᱯᱷᱮᱠᱴ ᱵᱚᱱ ᱟᱯᱞᱟᱭ ᱠᱮᱜᱼᱟ᱾ ᱛᱟᱨᱯᱚᱨᱮ ᱱᱤᱛᱚᱜ ᱧᱮᱞ ᱯᱮ, ᱱᱚᱰᱮ ᱱᱟᱦᱟᱜ ᱞᱮᱭᱟᱨ ᱧᱟᱢᱚᱜᱼᱟ᱾ ᱛᱚ ᱱᱚᱣᱟ ᱞᱮᱭᱟᱨ ᱠᱷᱚᱱᱟᱜ ᱱᱩᱭ ᱞᱮᱭᱟᱨ ᱵᱷᱤᱛᱟᱹᱨ ᱨᱮ ᱡᱟᱦᱟᱸ ᱛᱤᱱᱟᱹᱜ ᱱᱟᱦᱟᱜ ᱯᱷᱳᱴᱳ ᱦᱮᱱᱟᱜ ᱠᱚᱣᱟ, ᱛᱚ ᱱᱩᱠᱩ ᱡᱚᱛᱚ ᱯᱷᱳᱴᱳ ᱨᱮᱫᱚ ᱱᱟᱦᱟᱜ ᱟᱯᱮ ᱯᱷᱟᱥᱴ, ᱥᱚᱨᱤ, ᱥᱮᱠᱮᱱᱰ ᱱᱚᱢᱵᱚᱨ ᱤᱯᱷᱮᱠᱴ ᱟᱯᱞᱟᱭ ᱯᱮ᱾ ᱛᱟᱨᱯᱚᱨᱮ ᱱᱤᱛᱚᱜ ᱧᱮᱞ ᱯᱮ, ᱱᱩᱠᱩ ᱡᱟᱦᱟᱸ ᱛᱤᱱᱟᱹᱜ ᱵᱤᱴ ᱦᱮᱱᱟᱜᱼᱟ, ᱱᱩᱠᱩ ᱵᱤᱴ ᱨᱮ ᱟᱯᱮ ᱯᱷᱟᱥᱴ ᱱᱚᱢᱵᱚᱨ ᱤᱯᱷᱮᱠᱴ ᱯᱮ ᱟᱯᱞᱟᱭ ᱠᱮᱜᱼᱟ, ᱟᱨ ᱱᱩᱠᱩ ᱨᱮ ᱟᱯᱮ ᱥᱮᱠᱮᱱᱰ ᱱᱚᱢᱵᱚᱨ ᱤᱯᱷᱮᱠᱴ ᱯᱮ ᱟᱯᱞᱟᱭ ᱠᱮᱜᱼᱟ᱾ ᱛᱚ ᱚᱱᱠᱟ ᱜᱮ ᱱᱟᱦᱟᱜ ᱱᱤᱛᱚᱜ ᱫᱚ ᱠᱚᱱᱴᱤᱱᱤᱭᱩ ᱟᱯᱞᱟᱭ ᱯᱮ᱾ ᱛᱟᱨᱯᱚᱨᱮ ᱱᱤᱛᱚᱜ ᱡᱟᱦᱟᱸ ᱵᱤᱴ ᱠᱚ ᱧᱟᱢᱚᱜᱼᱟ, ᱩᱱᱠᱩ ᱨᱮ ᱯᱷᱟᱥᱴ ᱱᱚᱢᱵᱚᱨ, ᱟᱨᱦᱚᱸ ᱥᱮᱠᱮᱱᱰ ᱱᱚᱢᱵᱚᱨ, ᱛᱟᱨᱯᱚᱨᱮ ᱟᱨᱦᱚᱸ ᱱᱚᱝᱠᱟ ᱜᱮ ᱱᱤᱱᱟᱹᱜ ᱫᱷᱟᱹᱨᱤᱡ ᱜᱮ ᱱᱟᱦᱟᱜ ᱟᱯᱮ ᱱᱚᱰᱮ ᱫᱷᱟᱹᱨᱤᱡ, 1 ᱟᱨ 2 ᱱᱚᱢᱵᱚᱨ ᱤᱯᱷᱮᱠᱴ ᱫᱚ ᱟᱯᱮ 14.15 ᱥᱮᱠᱮᱱᱰ ᱫᱷᱟᱹᱨᱤᱡ, 14.15 ᱥᱮᱠᱮᱱᱰ ᱫᱷᱟᱹᱨᱤᱡ ᱱᱟᱦᱟᱜ ᱟᱯᱮ ᱟᱯᱞᱟᱭ ᱯᱮ᱾ ᱚᱱᱟ ᱯᱚᱨᱮ ᱱᱤᱛᱚᱜ ᱟᱯᱮ ᱵᱮᱠ ᱪᱟᱞᱟᱜ ᱯᱮ, ᱥᱮᱠ ᱤᱯᱷᱮᱠᱴ ᱳᱯᱮᱱ ᱯᱮ᱾ ᱳᱯᱮᱱ ᱠᱟᱛᱮ ᱱᱤᱛᱚᱜ ᱞᱟᱥᱴ ᱨᱮ ᱡᱟᱦᱟᱸᱭ ᱯᱷᱳᱴᱳ ᱦᱮᱱᱟᱭᱟ, ᱩᱱᱤ ᱯᱷᱳᱴᱳ ᱨᱮ ᱠᱞᱤᱠ ᱯᱮ ᱟᱨ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱣᱟ ᱦᱚᱸ ᱠᱚᱯᱤ ᱯᱮ᱾ ᱠᱚᱯᱤ ᱤᱯᱷᱮᱠᱴ ᱠᱟᱛᱮ ᱱᱚᱰᱮ ᱠᱷᱚᱱᱟᱜ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱳᱯᱮᱱ ᱠᱟᱛᱮ ᱟᱯᱮ ᱱᱤᱛᱚᱜ ᱧᱮᱞ ᱯᱮ ᱱᱟᱦᱟᱜ ᱛᱮ ᱟᱨ ᱢᱤᱫᱴᱮᱱ ᱯᱷᱳᱴᱳ ᱱᱟᱦᱟᱜ ᱮᱰ ᱟᱠᱟᱱᱟ᱾ ᱛᱚ ᱱᱚᱛᱮ ᱨᱮ ᱱᱟᱦᱟᱜ ᱟᱨ ᱢᱤᱫᱴᱮᱱ ᱯᱷᱳᱴᱳ ᱮᱰ ᱟᱠᱟᱱᱟ ᱢᱩᱪᱟᱹᱫ ᱥᱮᱫ ᱨᱮ᱾ ᱛᱚ ᱡᱟᱦᱟᱸ ᱨᱮ ᱱᱟᱦᱟᱜ ᱮᱰ ᱟᱠᱟᱱᱟ, ᱚᱱᱟ ᱞᱤᱧ ᱫᱮᱠᱷᱟᱣ ᱟᱯᱮ ᱠᱟᱱᱟ, 30.21 ᱥᱮᱠᱮᱱᱰ ᱨᱮ᱾ ᱛᱚ ᱚᱸᱰᱮ ᱦᱤᱡᱩᱜ ᱯᱮ, ᱚᱱᱟ ᱯᱚᱨᱮ ᱡᱟᱦᱟᱸ ᱯᱷᱳᱴᱳ ᱦᱮᱱᱟᱜᱼᱟ, ᱤᱱᱟᱹ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱯᱮᱥᱴ ᱤᱯᱷᱮᱠᱴ ᱴᱷᱮᱱ ᱠᱞᱤᱠ ᱯᱮ᱾ ᱟᱨ ᱱᱤᱛᱚᱜ ᱧᱮᱞ ᱯᱮ, 30.23 ᱥᱮᱠᱮᱱᱰ ᱠᱷᱚᱱᱟᱜ ᱱᱟᱛᱮ ᱱᱟᱦᱟᱜ ᱡᱟᱦᱟᱸ ᱛᱤᱱᱟᱹᱜ ᱟᱯᱮ ᱱᱤᱡᱮᱨᱟᱜ ᱯᱷᱳᱴᱳ ᱯᱮ ᱮᱰ ᱟᱠᱟᱫ ᱠᱚᱣᱟ, ᱛᱚ ᱩᱱᱠᱩ ᱯᱷᱳᱴᱳ ᱨᱮ ᱱᱟᱦᱟᱜ ᱡᱚᱛᱚ ᱯᱷᱳᱴᱳ ᱨᱮ ᱱᱚᱣᱟ ᱤᱯᱷᱮᱠᱴ ᱟᱯᱞᱟᱭ ᱯᱮ᱾ ᱛᱚ ᱱᱚᱝᱠᱟ ᱜᱮ ᱱᱟᱦᱟᱜ ᱯᱮ ᱟᱯᱞᱟᱭ ᱦᱩᱭ ᱠᱮᱫ ᱠᱷᱟᱱ, ᱛᱟᱨᱯᱚᱨᱮ ᱱᱤᱛᱚᱜ ᱱᱚᱣᱟ ᱵᱷᱤᱰᱤᱭᱳ ᱱᱟᱦᱟᱜ ᱮᱠᱥᱯᱳᱨᱴ ᱦᱩᱭ ᱟᱯᱮᱭᱟ, ᱟᱯᱮᱭᱟᱜ ᱠᱚᱢᱯᱞᱤᱴᱚᱜᱼᱟ᱾ ᱛᱚ ᱮᱠᱥᱯᱳᱨᱴ ᱞᱟᱹᱜᱤᱫ ᱪᱮᱛᱟᱱ ᱮᱠᱥᱯᱳᱨᱴ ᱨᱮ ᱠᱞᱤᱠ ᱯᱮ, ᱮᱠᱥᱯᱳᱨᱴ ᱚᱯᱥᱚᱱ ᱨᱮ ᱱᱚᱰᱮ ᱵᱷᱤᱰᱤᱭᱳ ᱴᱷᱮᱱ ᱠᱞᱤᱠ ᱯᱮ᱾ ᱚᱱᱟ ᱯᱚᱨᱮ ᱟᱯᱮ ᱵᱷᱤᱰᱤᱭᱳ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮ ᱮᱠᱥᱯᱳᱨᱴ ᱚᱞ ᱟᱠᱟᱱᱟ ᱞᱟᱛᱟᱨ ᱨᱮ, ᱮᱠᱥᱯᱳᱨᱴ ᱨᱮ ᱠᱞᱤᱠ ᱯᱮ, ᱮᱠᱥᱯᱳᱨᱴᱤᱝ ᱥᱴᱟᱨᱴᱚᱜᱼᱟ᱾ ᱛᱚ ᱱᱚᱣᱟ ᱞᱮᱠᱟ ᱜᱮ ᱟᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱱᱚᱣᱟ ᱡᱩᱫᱤ ᱵᱷᱤᱰᱤᱭᱳ ᱯᱮ ᱵᱮᱥ ᱯᱮ ᱵᱩᱡᱷᱟᱹᱣ ᱠᱮᱜᱼᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱯᱮ ᱟᱨ ᱥᱟᱶᱛᱮ ᱡᱟᱦᱟᱸ ᱵᱮᱞ ᱱᱳᱴᱤᱯᱷᱤᱠᱮᱥᱚᱱ ᱢᱮᱱᱟᱜᱼᱟ, ᱚᱱᱟ ᱚᱞ ᱨᱮ ᱯᱨᱮᱥ ᱛᱚᱨᱟᱭ ᱯᱮ᱾ ᱟᱨ ᱡᱟᱦᱟᱸ ᱵᱷᱤᱰᱤᱭᱳ ᱯᱮ ᱧᱮᱞᱮᱜᱼᱟ, ᱚᱱᱟ ᱦᱚᱸ ᱞᱟᱭᱤᱠ ᱛᱚᱨᱟ ᱠᱟᱜ ᱯᱮ᱾ ᱟᱨ ᱱᱚᱣᱟ ᱞᱮᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ ᱫᱤᱱ ᱜᱮ ᱠᱚᱱᱴᱤᱱᱤᱭᱩ ᱛᱟᱦᱮᱱ ᱯᱮ ᱟᱹᱞᱤᱧᱟᱜ ᱪᱮᱱᱮᱞ ᱨᱮ᱾ ᱢᱟ ᱛᱚᱵᱮ ᱡᱚᱦᱟᱨ ᱜᱮ᱾